ᱥᱟᱱᱟᱢ ᱠᱚᱜᱮ ᱡᱚᱦᱟᱨ᱾ ᱛᱮᱦᱮᱧ ᱫᱩᱧ ᱢᱮᱛᱟ ᱯᱮᱭᱟ, ᱟᱯᱮᱭᱟᱜ ᱱᱤᱡᱮᱨᱟᱜ ᱢᱳᱵᱟᱭᱤᱞ ᱛᱮ ᱪᱤᱠᱟᱹᱛᱮ ᱰᱮᱞᱤ 1000 ᱠᱷᱚᱱ 2000 ᱠᱟᱹᱣᱰᱤ ᱮᱯᱷᱤᱞᱤᱭᱮᱴᱮᱰ ᱢᱟᱨᱠᱮᱴᱤᱝ ᱛᱷᱨᱩ ᱛᱮ ᱟᱹᱰᱤ ᱤᱡᱤᱞᱤ ᱯᱮ ᱤᱱᱠᱟᱢ ᱫᱟᱲᱮᱭᱟᱜᱼᱟ᱾ ᱪᱮᱫᱟᱜ ᱥᱮ ᱫᱤᱥᱚᱢ ᱨᱮ ᱞᱟᱠᱷ ᱞᱟᱠᱷ ᱦᱚᱲ ᱱᱚᱣᱟ ᱮᱯᱷᱤᱞᱤᱭᱮᱴᱮᱰ ᱛᱷᱨᱩ ᱛᱮᱜᱮ ᱠᱳᱴᱤ ᱠᱳᱴᱤ ᱠᱟᱹᱣᱰᱤ ᱠᱚ ᱠᱟᱢᱟᱣ ᱮᱫᱟ, ᱟᱨ ᱱᱚᱣᱟ ᱫᱚ ᱟᱯᱮ ᱦᱚᱸᱯᱮ ᱫᱟᱲᱮᱭᱟᱜᱼᱟ᱾ ᱮᱯᱷᱤᱞᱤᱭᱮᱴᱮᱰ ᱢᱟᱨᱠᱮᱴᱤᱝ ᱵᱟᱰᱟᱭ ᱞᱟᱦᱟ ᱯᱳᱭᱞᱳ ᱮᱯᱷᱤᱞᱤᱭᱮᱴᱮᱰ ᱢᱟᱨᱠᱮᱴᱤᱝ ᱪᱮᱫ ᱠᱟᱱᱟ, ᱚᱱᱟ ᱵᱟᱰᱟᱭ ᱞᱟᱹᱠᱛᱤ ᱠᱟᱱ ᱛᱟᱵᱚᱱᱟ᱾ ᱮᱯᱷᱤᱞᱤᱭᱮᱴᱮᱰ ᱫᱚ ᱠᱳᱱᱳ ᱨᱚᱠᱮᱴ ᱥᱟᱭᱮᱱᱥ ᱫᱚ ᱵᱟᱝ ᱠᱟᱱᱟ᱾ ᱤᱧ ᱫᱚ ᱵᱮᱝᱜᱚᱞ ᱨᱮᱱ ᱠᱟᱹᱱᱟᱹᱧ᱾ ᱟᱞᱮᱭᱟᱜ ᱨᱟᱡᱽᱫᱷᱟᱱᱤ ᱠᱳᱞᱠᱟᱛᱟ ᱫᱚ ᱠᱚᱢ ᱵᱮᱥᱤ ᱟᱹᱰᱤ ᱦᱚᱲ ᱜᱮᱯᱮ ᱦᱮᱡ ᱟᱠᱟᱱᱟ᱾ ᱦᱟᱣᱲᱟ ᱵᱨᱤᱡᱽ ᱯᱟᱨᱚᱢ ᱞᱮᱱᱠᱷᱟᱱ ᱜᱮ ᱵᱚᱲᱚ ᱵᱟᱡᱟᱨ ᱧᱩᱛᱩᱢᱟᱱ ᱢᱤᱫᱴᱟᱝ ᱟᱹᱰᱤ ᱢᱟᱨᱟᱝ ᱢᱟᱨᱠᱮᱴ ᱢᱮᱱᱟᱜ ᱟᱠᱟᱫᱟ᱾ ᱵᱚᱲᱚ ᱵᱟᱡᱟᱨ ᱨᱮᱫᱚ ᱪᱮᱫ ᱜᱮᱯᱮ ᱯᱟᱸᱡᱟᱭᱟ, ᱚᱱᱟ ᱜᱮᱯᱮ ᱧᱟᱢᱟ᱾ ᱟᱨ ᱱᱚᱰᱮ ᱯᱮ ᱥᱮᱴᱮᱨ ᱞᱮᱱᱠᱷᱟᱱ ᱜᱮ ᱨᱳᱰ ᱥᱟᱭᱤᱰ ᱥᱟᱭᱤᱰ ᱛᱮ ᱟᱢᱫᱟ ᱦᱚᱲ ᱛᱤᱸᱜᱩ ᱠᱟᱛᱮ ᱟᱹᱰᱤ ᱡᱳᱨ ᱡᱳᱨ ᱛᱮ ᱵᱩᱞ ᱠᱟᱜᱼᱟ ᱡᱮ ᱟᱞᱮᱭᱟᱜ ᱫᱚᱠᱟᱱ ᱦᱤᱡᱩᱜ ᱯᱮ᱾ ᱩᱱᱠᱩ ᱦᱚᱲ ᱟᱯᱮ ᱠᱚ ᱠᱩᱞᱤ ᱯᱮᱭᱟ ᱪᱮᱫ ᱞᱟᱜᱟᱜ ᱛᱟᱯᱮᱭᱟ᱾ ᱟᱢ ᱦᱚᱭᱛᱚ ᱱᱟᱣᱟ ᱜᱮᱭᱟᱢ, ᱚᱠᱟᱨᱮ ᱪᱮᱫ ᱫᱚᱠᱟᱱ ᱢᱮᱱᱟᱜᱼᱟ ᱚᱱᱟ ᱫᱚ ᱵᱟᱢ ᱵᱟᱰᱟᱭᱟ᱾ ᱚᱱᱟᱛᱮ ᱩᱱᱤ ᱦᱚᱲᱮᱢ ᱢᱮᱛᱟᱭᱟ, "ᱤᱧ ᱫᱚ ᱵᱷᱟᱜᱮ ᱥᱟᱨᱴ ᱯᱮᱱᱴ ᱨᱮᱱᱟᱜ ᱫᱚᱠᱟᱱᱤᱧ ᱪᱟᱞᱟᱜᱼᱟ᱾" ᱩᱱᱤ ᱦᱚᱲ ᱟᱢ ᱢᱤᱫᱴᱟᱝ ᱵᱷᱟᱜᱮ ᱥᱟᱨᱴ ᱯᱮᱱᱴ ᱨᱮᱱᱟᱜ ᱫᱚᱠᱟᱱᱮ ᱤᱫᱤ ᱢᱮᱭᱟ᱾ ᱟᱢ ᱫᱚᱢ ᱢᱚᱱᱮᱭᱟ ᱡᱮ ᱩᱱᱤ ᱦᱚᱲ ᱜᱮ ᱱᱚᱣᱟ ᱫᱚᱠᱟᱱ ᱨᱮᱱ ᱢᱟᱹᱞᱤᱠ ᱠᱟᱱᱟᱭ, ᱢᱮᱱᱠᱷᱟᱱ ᱵᱟᱝ, ᱱᱩᱠᱩ ᱦᱚᱲ ᱜᱮᱠᱚ ᱦᱩᱭᱩᱜ ᱠᱟᱱᱟ ᱮᱯᱷᱤᱞᱤᱭᱮᱴᱮᱰ ᱢᱟᱨᱠᱮᱴᱟᱨᱥ᱾ ᱱᱩᱠᱩ ᱮᱡᱮᱱᱴᱥ ᱟᱜ ᱛᱷᱨᱩ ᱛᱮᱜᱮ ᱡᱟᱦᱟᱸ ᱫᱚᱠᱟᱱ ᱨᱮ ᱥᱮᱱ ᱠᱟᱛᱮ ᱡᱟᱦᱟᱱᱟᱜ ᱡᱤᱱᱤᱥ ᱯᱮ ᱠᱤᱨᱤᱧ ᱞᱮᱱᱠᱷᱟᱱ ᱜᱮ ᱯᱟᱨ ᱠᱟᱥᱴᱚᱢᱟᱨ ᱠᱤᱪᱷᱩ ᱠᱚᱢᱤᱥᱚᱱ ᱠᱚ ᱧᱟᱢᱟ᱾ ᱥᱮᱢ ᱱᱚᱣᱟ ᱯᱷᱚᱨᱢᱩᱞᱟ ᱜᱮ ᱚᱱᱞᱟᱭᱤᱱ ᱨᱮᱠᱚ ᱮᱯᱞᱟᱭ ᱟᱠᱟᱫᱟ᱾ ᱚᱱᱟᱛᱮ ᱟᱯᱮ ᱫᱚ ᱠᱳᱞᱠᱟᱛᱟ ᱨᱮᱱᱟᱜ ᱵᱚᱲᱚ ᱵᱟᱡᱟᱨ ᱨᱮ ᱛᱤᱸᱜᱩ ᱠᱟᱛᱮ ᱦᱚᱲ ᱠᱩᱞᱤ ᱵᱟᱝ ᱦᱩᱭᱩᱜ ᱛᱟᱯᱮᱭᱟ᱾ ᱟᱯᱮᱭᱟᱜ ᱱᱤᱡᱮᱨᱟᱜ ᱢᱳᱵᱟᱭᱤᱞ ᱛᱮᱜᱮ ᱱᱚᱣᱟ ᱥᱚᱵ ᱡᱤᱱᱤᱥ ᱯᱮ ᱠᱚᱨᱟᱣ ᱫᱟᱲᱮᱭᱟᱜᱼᱟ᱾ ᱚᱱᱞᱟᱭᱤᱱ ᱨᱮ ᱚᱱᱠᱟᱱ ᱟᱭᱢᱟ ᱯᱞᱟᱴᱯᱷᱚᱨᱢ ᱢᱮᱱᱟᱜ ᱟᱠᱟᱫᱟ, ᱩᱱᱠᱩᱣᱟᱜ ᱮᱯᱷᱤᱞᱤᱭᱮᱴᱮᱰ ᱯᱨᱳᱜᱨᱟᱢ ᱨᱮ ᱡᱚᱭᱮᱱ ᱠᱟᱛᱮ ᱟᱠᱚᱣᱟᱜ ᱯᱨᱚᱰᱟᱠᱴ ᱯᱮ ᱥᱮᱞ ᱞᱮᱱᱠᱷᱟᱱ ᱜᱮ ᱩᱱᱠᱩ ᱠᱳᱢᱯᱟᱱᱤ ᱯᱟᱦᱴᱟ ᱥᱮᱫ ᱠᱷᱚᱱ ᱯᱟᱨ ᱯᱨᱚᱰᱟᱠᱴ ᱨᱮ ᱠᱚᱢᱤᱥᱚᱱ ᱠᱚ ᱮᱢᱟ ᱯᱮᱭᱟ᱾ ᱟᱹᱰᱤ ᱤᱡᱤ ᱢᱮᱛᱷᱚᱰ ᱠᱟᱱᱟ᱾ ᱠᱤᱪᱷᱩ ᱠᱤᱪᱷᱩ ᱠᱳᱢᱯᱟᱱᱤ ᱢᱮᱱᱟᱜ ᱠᱚᱣᱟ, ᱩᱱᱠᱩᱣᱟᱜ ᱯᱞᱟᱴᱯᱷᱚᱨᱢ ᱨᱮ ᱟᱢᱨᱮᱱ ᱯᱷᱚᱞᱳᱣᱟᱨᱥ ᱮᱢ ᱥᱟᱭᱤᱱ ᱟᱯ ᱥᱮ ᱱᱤᱭᱩ ᱮᱠᱟᱣᱩᱱᱴ ᱮᱢ ᱠᱨᱤᱭᱮᱴ ᱦᱚᱪᱚ ᱞᱮᱠᱚ ᱠᱷᱟᱱ ᱜᱮ ᱠᱚᱢᱤᱥᱚᱱ ᱠᱚ ᱮᱢᱟᱢᱟ᱾ ᱟᱭᱢᱟ ᱦᱳᱥᱴᱤᱝ ᱠᱳᱢᱯᱟᱱᱤ ᱠᱚ ᱢᱮᱱᱟᱜ ᱠᱚᱣᱟ, ᱩᱱᱠᱩᱣᱟᱜ ᱦᱳᱥᱴᱤᱝ ᱯᱮ ᱥᱮᱞ ᱞᱮᱱᱠᱷᱟᱱ ᱜᱮ ᱰᱚᱵᱚᱞ ᱠᱚᱢᱤᱥᱚᱱ ᱦᱚᱸᱯᱮ ᱧᱟᱢ ᱫᱟᱲᱮᱭᱟᱜᱼᱟ᱾ ᱡᱟᱦᱟᱸᱭ ᱠᱚᱣᱟᱜ ᱱᱟᱣᱟ ᱵᱤᱡᱽᱱᱮᱥ ᱢᱮᱱᱟᱜ ᱟᱠᱟᱫᱟ, ᱩᱱᱠᱩ ᱡᱩᱫᱤ ᱟᱠᱚᱣᱟᱜ ᱠᱳᱢᱯᱟᱱᱤ ᱨᱮᱱᱟᱜ ᱱᱟᱣᱟ ᱳᱭᱮᱵᱥᱟᱭᱤᱴ ᱠᱚ ᱳᱯᱮᱱ ᱫᱟ, ᱩᱱᱠᱩ ᱞᱟᱹᱜᱤᱫ ᱫᱚ ᱰᱳᱢᱮᱱ ᱮᱱᱰ ᱦᱳᱥᱴᱤᱝ ᱫᱚ ᱠᱤᱨᱤᱧ ᱛᱮᱜᱮ ᱦᱩᱭ ᱟᱠᱚᱣᱟ᱾ ᱪᱮᱫᱟᱜ ᱥᱮ ᱰᱳᱢᱮᱱ ᱦᱳᱥᱴᱤᱝ ᱵᱮᱜᱚᱨ ᱳᱭᱮᱵᱥᱟᱭᱤᱴ ᱨᱟᱱ ᱫᱚ ᱯᱚᱥᱤᱵᱮᱞ ᱵᱟᱝ ᱠᱟᱱᱟ, ᱟᱨ ᱩᱱᱠᱩ ᱦᱚᱲ ᱴᱷᱮᱱ ᱜᱮ ᱱᱚᱣᱟ ᱯᱨᱚᱰᱟᱠᱴ ᱯᱮ ᱥᱮᱞ ᱫᱟᱲᱮᱭᱟᱜᱼᱟ᱾ ᱫᱤᱥᱚᱢ ᱨᱮᱱᱟᱜ ᱱᱚᱢᱵᱚᱨ 1 ᱮᱯᱷᱤᱞᱤᱭᱮᱴᱮᱰ ᱯᱨᱳᱜᱨᱟᱢ ᱫᱚ ᱦᱩᱭᱩᱜ ᱠᱟᱱᱟ ᱮᱢᱟᱡᱚᱱ᱾ ᱛᱚ ᱜᱟᱛᱮ ᱠᱚ, ᱡᱟᱦᱟᱸᱭ ᱥᱟᱹᱨᱤ ᱥᱟᱹᱨᱤ ᱜᱮ ᱮᱯᱷᱤᱞᱤᱭᱮᱴᱮᱰ ᱛᱷᱨᱩ ᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮᱭᱟ, ᱩᱱᱠᱩ ᱫᱚ ᱵᱷᱤᱰᱤᱭᱳ ᱨᱮᱱᱟᱜ ᱱᱩᱱᱟᱹᱜ ᱫᱷᱟᱹᱵᱤᱡ ᱫᱚᱯᱮ ᱥᱮᱴᱮᱨ ᱟᱠᱟᱱ ᱜᱮᱭᱟ᱾ ᱟᱨ ᱡᱟᱦᱟᱸᱭ ᱠᱚ ᱮᱠᱟᱞ ᱜᱮ ᱵᱟᱹᱱᱩᱜ ᱛᱟᱠᱚᱣᱟ, ᱩᱱᱠᱩ ᱫᱚ ᱵᱷᱤᱰᱤᱭᱳ ᱨᱮᱱᱟᱜ ᱯᱟᱹᱭᱞᱟᱹ 10 ᱥᱮᱠᱮᱱᱰ ᱧᱮᱞ ᱠᱟᱛᱮ ᱜᱮᱠᱚ ᱫᱟᱹᱲ ᱠᱟᱫᱟ᱾ ᱥᱟᱵᱟᱨ ᱠᱟ ᱯᱷᱚᱞ ᱢᱤᱴᱷᱟ ᱦᱳᱛᱟ ᱦᱮ, ᱱᱚᱣᱟ ᱫᱚ ᱡᱚᱛᱚ ᱦᱚᱲ ᱜᱮᱵᱚᱱ ᱵᱟᱰᱟᱭᱟ᱾ ᱛᱮᱦᱮᱧᱟᱜ ᱵᱷᱤᱰᱤᱭᱳ ᱨᱮᱱᱟᱜ ᱢᱮᱱ ᱜᱟᱵᱮ ᱫᱚ ᱦᱩᱭᱩᱜ ᱠᱟᱱᱟ ᱱᱚᱰᱮ ᱜᱮ᱾ ᱪᱮᱫᱟᱜ ᱥᱮ ᱛᱮᱦᱮᱧ ᱫᱚᱧ ᱢᱮᱛᱟ ᱯᱮᱭᱟ ᱮᱢᱟᱡᱚᱱ ᱮᱯᱷᱤᱞᱤᱭᱮᱴᱮᱰ ᱯᱨᱳᱜᱨᱟᱢ ᱪᱤᱠᱟᱹᱛᱮ ᱟᱯᱮ ᱦᱚᱸᱯᱮ ᱡᱚᱭᱮᱱ ᱫᱟᱲᱮᱭᱟᱜᱼᱟ᱾ ᱟᱨ ᱱᱚᱣᱟ ᱮᱯᱷᱤᱞᱤᱭᱮᱴᱮᱰ ᱯᱨᱳᱜᱨᱟᱢ ᱡᱚᱭᱮᱱ ᱠᱟᱛᱮ ᱜᱮ ᱫᱤᱥᱚᱢ ᱨᱮᱱ ᱦᱚᱲ ᱞᱟᱠᱷ ᱞᱟᱠᱷ ᱫᱚ ᱵᱟᱝ, ᱠᱳᱴᱤ ᱠᱳᱴᱤ ᱠᱟᱹᱣᱰᱤ ᱠᱚ ᱤᱱᱠᱟᱢ ᱫᱟ᱾ ᱚᱱᱟ ᱢᱩᱫᱽᱨᱮ ᱤᱧ ᱦᱚᱸ ᱢᱤᱫ ᱦᱚᱲ ᱠᱟᱹᱱᱟᱹᱧ᱾ ᱡᱟᱦᱟᱸᱭ ᱠᱚ ᱮᱢᱟᱡᱚᱱ ᱪᱮᱫ ᱠᱟᱱᱟ ᱵᱟᱝ ᱯᱮ ᱵᱟᱰᱟᱭ ᱠᱷᱟᱱ ᱟᱸᱡᱚᱢ ᱯᱮ᱾ ᱯᱷᱞᱤᱯᱠᱟᱨᱴ ᱞᱮᱠᱟ ᱮᱢᱟᱡᱚᱱ ᱦᱚᱸ ᱟᱹᱰᱤ ᱢᱟᱨᱟᱝ ᱤ-ᱠᱚᱢᱟᱨᱥ ᱯᱞᱟᱴᱯᱷᱚᱨᱢ ᱠᱟᱱᱟ᱾ ᱩᱛᱩ, ᱥᱩᱱᱩᱢ, ᱥᱟᱥᱟᱝ, ᱵᱩᱞᱩᱝ ᱠᱷᱚᱱ ᱥᱴᱟᱨᱴ ᱠᱟᱛᱮ ᱢᱳᱵᱟᱭᱤᱞ, ᱞᱮᱯᱴᱚᱯ, ᱴᱤᱵᱷᱤ, ᱠᱚᱢᱯᱤᱭᱩᱴᱟᱨᱥ ᱮᱢᱟᱱ ᱟᱭᱢᱟ ᱡᱤᱱᱤᱥ ᱠᱚ ᱧᱟᱢᱚᱜᱼᱟ᱾ ᱱᱩᱠᱩᱣᱟᱜ ᱯᱨᱚᱰᱟᱠᱴ ᱦᱚᱲᱮᱢ ᱦᱟᱛᱟᱣ ᱦᱚᱪᱚ ᱞᱮᱠᱚ ᱠᱷᱟᱱ ᱜᱮ ᱟᱢ ᱠᱚᱢᱤᱥᱚᱱ ᱠᱚ ᱮᱢᱟᱢᱟ᱾ ᱮᱢᱟᱡᱚᱱ ᱮᱯᱷᱤᱞᱤᱭᱮᱴᱮᱰ ᱯᱨᱳᱜᱨᱟᱢ ᱨᱮ ᱡᱚᱭᱮᱱ ᱞᱟᱹᱜᱤᱫ ᱯᱳᱭᱞᱳ ᱟᱯᱮᱭᱟᱜ ᱢᱳᱵᱟᱭᱤᱞ ᱟᱨ ᱵᱟᱝᱠᱷᱟᱱ ᱞᱮᱯᱴᱚᱯ, ᱠᱚᱢᱯᱤᱭᱩᱴᱟᱨ ᱠᱷᱚᱱ ᱜᱩᱜᱩᱞ ᱠᱨᱳᱢ ᱨᱮ ᱦᱮᱡ ᱠᱟᱛᱮ ᱱᱚᱰᱮ ᱥᱟᱨᱪ ᱛᱟᱵᱚᱱ ᱯᱮ amazon.in, dot in. ᱤᱧᱟᱹᱜ ᱫᱚ ᱚᱞᱨᱮᱰᱤ ᱥᱟᱨᱪ ᱠᱚᱨᱟ ᱢᱮᱱᱟᱜ ᱛᱤᱧᱟᱹ, ᱚᱱᱟ ᱠᱷᱟᱹᱛᱤᱨ ᱛᱮ ᱟᱹᱰᱤ ᱠᱤᱪᱷᱩ ᱦᱤᱡᱩᱜ ᱠᱟᱱᱟ ᱞᱤᱝᱠ᱾ ᱟᱫᱚ ᱱᱚᱰᱮ ᱥᱟᱨᱪ ᱠᱟᱛᱮ ᱠᱞᱤᱠ ᱛᱟᱵᱚᱱ ᱯᱮ᱾ ᱠᱞᱤᱠ ᱞᱮᱱᱠᱷᱟᱱ ᱜᱮ ᱡᱟᱦᱟᱸᱭ ᱡᱟᱦᱟᱸᱭ ᱮᱠᱟᱣᱩᱱᱴ ᱵᱟᱝ ᱯᱮ ᱳᱯᱮᱱ ᱠᱟᱫᱟ ᱱᱤᱛ ᱫᱷᱟᱹᱵᱤᱡ ᱛᱮ, ᱩᱱᱠᱩ ᱱᱤᱛᱚᱜ ᱜᱤᱧ ᱢᱮᱛᱟ ᱯᱮᱭᱟ ᱞᱚᱜᱚᱱ ᱜᱮ ᱱᱤᱛᱚᱜ ᱠᱨᱤᱭᱮᱴ ᱛᱟᱵᱚᱱ ᱯᱮ᱾ ᱠᱷᱟᱹᱞᱤ ᱢᱤᱫᱴᱟᱝ ᱟᱢᱟᱜ ᱤᱢᱮᱞ ᱮᱰᱨᱮᱥ ᱞᱟᱜᱟᱜᱼᱟ ᱟᱨ ᱢᱤᱫᱴᱟᱝ ᱟᱢᱟᱜ ᱠᱷᱩᱥᱤ ᱢᱚᱛᱚ ᱯᱟᱥᱣᱟᱨᱰ ᱮᱢ ᱮᱢ ᱞᱮᱱᱠᱷᱟᱱ ᱜᱮ ᱮᱠᱟᱣᱩᱱᱴ ᱠᱨᱤᱭᱮᱴᱚᱜ ᱛᱟᱢᱟ᱾ ᱮᱠᱟᱣᱩᱱᱴ ᱠᱨᱤᱭᱮᱴ ᱞᱮᱱᱠᱷᱟᱱ ᱜᱮ, ᱞᱚᱜᱤᱱ ᱞᱮᱱᱠᱷᱟᱱ ᱜᱮ ᱱᱚᱝᱠᱟᱱ ᱢᱤᱫᱴᱟᱝ ᱦᱳᱢ ᱯᱮᱡᱽ ᱨᱮᱯᱮ ᱦᱤᱡᱩᱜᱼᱟ᱾ ᱮᱠᱟᱣᱩᱱᱴ ᱠᱨᱤᱭᱮᱴ ᱠᱟᱛᱮ ᱞᱚᱜᱤᱱ ᱞᱮᱱᱠᱷᱟᱱ ᱜᱮ ᱢᱤᱫᱴᱟᱝ ᱱᱚᱝᱠᱟᱱ ᱦᱳᱢ ᱯᱮᱡᱽ ᱨᱮᱯᱮ ᱦᱤᱡᱩᱜᱼᱟ ᱮᱢᱟᱡᱚᱱ ᱨᱮᱱᱟᱜ᱾ ᱧᱮᱞ ᱯᱮ, ᱯᱨᱚᱰᱟᱠᱴ ᱠᱚ ᱮᱢ ᱢᱮᱱᱟᱜ ᱟᱠᱟᱫᱟ ᱮᱢᱟᱡᱚᱱ ᱨᱮᱱᱟᱜ᱾ ᱫᱤᱭᱮ ᱥᱠᱨᱚᱞ ᱰᱟᱣᱩᱱ ᱯᱮ, ᱞᱟᱛᱟᱨ ᱥᱮᱫ ᱦᱤᱡᱩᱜ ᱯᱮ᱾ ᱞᱟᱛᱟᱨ ᱥᱮᱫ ᱯᱮ ᱦᱮᱡ ᱞᱮᱱᱠᱷᱟᱱ ᱜᱮᱯᱮ, ᱞᱟᱛᱟᱨ ᱥᱮᱫ, ᱮᱠᱫᱚᱢ ᱞᱟᱛᱟᱨ ᱨᱮᱯᱮ ᱦᱮᱡ ᱞᱮᱱᱠᱷᱟᱱ ᱜᱮ, ᱟᱨ ᱱᱚᱰᱮ ᱧᱮᱞ ᱯᱮ ᱚᱞ ᱢᱮᱱᱟᱜ ᱟᱠᱟᱫᱟ ᱢᱮᱠ ᱢᱟᱱᱤ ᱣᱤᱛᱷ ᱟᱥ᱾ ᱚᱸᱰᱮ ᱚᱞ ᱢᱮᱱᱟᱜ ᱟᱠᱟᱫᱟ ᱢᱮᱠ ᱢᱟᱱᱤ ᱣᱤᱛᱷ ᱟᱥ᱾ ᱱᱚᱰᱮ ᱧᱮᱞ ᱯᱮ ᱚᱞ ᱢᱮᱱᱟᱜᱼᱟ ᱵᱤᱠᱟᱢ ᱮᱱ ᱮᱯᱷᱤᱞᱤᱭᱮᱴᱮᱰ᱾ ᱟᱨ ᱵᱤᱠᱟᱢ ᱮᱱ ᱮᱯᱷᱤᱞᱤᱭᱮᱴᱮᱰ ᱱᱚᱰᱮ ᱡᱟᱦᱟᱸ ᱚᱞ ᱢᱮᱱᱟᱜ ᱟᱠᱟᱫᱟ, ᱚᱱᱟᱨᱮ ᱠᱞᱤᱠ ᱞᱮᱱᱠᱷᱟᱱ ᱜᱮ ᱮᱢᱟᱡᱚᱱ ᱮᱯᱷᱤᱞᱤᱭᱮᱴᱮᱰ ᱯᱨᱳᱜᱨᱟᱢ ᱢᱮᱱᱟᱜᱼᱟ, ᱚᱸᱰᱮ ᱡᱚᱭᱮᱱ ᱠᱚ ᱢᱮᱛᱟ ᱯᱮᱭᱟ᱾ ᱤᱧ ᱫᱚ ᱚᱞᱨᱮᱰᱤᱧ ᱡᱚᱭᱮᱱ ᱟᱠᱟᱫᱟ, ᱚᱱᱟ ᱠᱷᱟᱹᱛᱤᱨ ᱱᱚᱝᱠᱟᱱ ᱢᱤᱫᱴᱟᱝ ᱯᱮᱡᱽ ᱦᱤᱡᱩᱜ ᱠᱟᱱ ᱛᱤᱧᱟᱹ᱾ ᱚᱱᱟ ᱚᱸᱰᱮ ᱢᱟᱱᱮ ᱯᱳᱭᱞᱳ ᱡᱟᱦᱟᱸᱭ ᱯᱮ ᱱᱚᱰᱮ ᱯᱮ ᱮᱯᱞᱟᱭᱟ, ᱚᱸᱰᱮ ᱟᱹᱰᱤ ᱠᱤᱪᱷᱩ ᱠᱚ ᱠᱷᱚᱭ ᱯᱮᱭᱟ ᱠᱚ, ᱟᱯᱮᱭᱟᱜ ᱪᱮᱫ ᱪᱮᱫ ᱠᱚ ᱢᱟᱱᱮ ᱯᱷᱚᱨᱢᱟᱞᱤᱴᱤᱥ, ᱡᱟᱦᱟᱸ ᱯᱷᱨᱚᱢ ᱠᱚ ᱛᱟᱦᱮᱱᱟ, ᱚᱱᱟ ᱯᱷᱨᱚᱢ ᱠᱚ ᱚᱸᱰᱮ ᱴᱷᱤᱠ ᱴᱷᱤᱠ ᱯᱮ ᱯᱷᱤᱞᱟᱯ ᱞᱮᱠᱷᱟᱱ ᱜᱮ, ᱡᱟᱹᱥᱛᱤ ᱠᱤᱪᱷᱩ ᱫᱚ ᱪᱮᱫ ᱦᱚᱸ ᱵᱟᱝ ᱞᱟᱜᱟᱜᱼᱟ, ᱵᱟᱹᱲᱛᱤ ᱠᱤᱪᱷᱩ ᱫᱚ ᱪᱮᱫ ᱦᱚᱸ ᱵᱟᱝ ᱞᱟᱜᱟᱜᱼᱟ᱾ ᱦᱟᱱᱟ ᱱᱚᱣᱟ ᱫᱚ ᱟᱯᱮᱭᱟᱜ ᱮᱠᱟᱣᱩᱱᱴ ᱚᱱᱠᱟᱱ ᱠᱤᱪᱷᱩ ᱡᱤᱱᱤᱥ ᱠᱚ ᱠᱷᱚᱭ ᱯᱮᱭᱟ ᱠᱚ, ᱚᱱᱟ ᱯᱮ ᱮᱢ ᱞᱮᱠᱷᱟᱱ ᱜᱮ ᱮᱢᱟᱡᱚᱱ ᱮᱯᱷᱤᱞᱤᱭᱮᱴᱮᱰ ᱯᱨᱳᱜᱨᱟᱢ ᱨᱮᱯᱮ ᱡᱚᱭᱮᱱ ᱫᱟᱲᱮᱭᱟᱜᱼᱟ᱾ ᱮᱢᱟᱡᱚᱱ ᱮᱯᱷᱤᱞᱤᱭᱮᱴᱮᱰ ᱯᱨᱳᱜᱨᱟᱢ ᱨᱮ ᱡᱚᱭᱮᱱ ᱛᱟᱭᱚᱢ ᱪᱤᱠᱟᱹᱛᱮ ᱚᱱᱟ ᱯᱨᱚᱰᱟᱠᱴ ᱯᱮ ᱥᱮᱞ ᱞᱮᱱᱠᱷᱟᱱ ᱟᱯᱮ ᱚᱸᱰᱮ ᱠᱷᱚᱱ ᱢᱟᱱᱮ ᱚᱱᱟ ᱯᱨᱚᱰᱟᱠᱴ ᱡᱟᱦᱟᱸ ᱯᱮ ᱥᱮᱞᱟ ᱥᱮ, ᱚᱱᱟ ᱨᱮᱱᱟᱜ ᱞᱤᱝᱠ ᱪᱤᱠᱟᱹ ᱛᱮᱯᱮ ᱵᱮᱱᱟᱣᱟ? ᱮᱢᱱᱤ ᱱᱚᱝᱠᱟ ᱞᱤᱝᱠ ᱥᱮᱭᱟᱨ ᱞᱮᱱᱠᱷᱟᱱ ᱫᱚ ᱠᱤᱱᱛᱩ ᱪᱮᱫ ᱦᱚᱸ ᱠᱳᱱᱳ ᱠᱚᱢᱤᱥᱚᱱ ᱵᱟᱯᱮ ᱧᱟᱢᱟ᱾ ᱚᱱᱟ ᱞᱟᱹᱜᱤᱫ ᱮᱴᱟᱜ ᱞᱤᱝᱠ ᱵᱮᱱᱟᱣ ᱦᱩᱭᱩᱜᱼᱟ᱾ ᱞᱤᱝᱠ ᱵᱮᱱᱟᱣ ᱦᱚᱸ ᱟᱹᱰᱤ ᱤᱡᱤ ᱜᱮᱭᱟ᱾ ᱱᱚᱜᱼᱚᱭ ᱯᱮ ᱧᱮᱞ ᱧᱟᱢ ᱮᱫᱟ, ᱱᱚᱜᱼᱚᱭ ᱢᱤᱫᱴᱟᱝ ᱞᱮᱯᱴᱚᱯ ᱠᱟᱱᱟ᱾ ᱟᱨ ᱱᱚᱣᱟ ᱞᱮᱯᱴᱚᱯ ᱡᱩᱫᱤ ᱟᱯᱮ ᱟᱯᱮᱨᱮᱱ ᱜᱟᱛᱮ ᱯᱮ ᱡᱟᱦᱟᱸᱭ ᱠᱚᱯᱮ ᱟᱹᱠᱷᱨᱤᱧ ᱟᱠᱚᱣᱟ, ᱠᱷᱟᱹᱞᱤ ᱱᱚᱣᱟ ᱞᱮᱯᱴᱚᱯ ᱨᱮᱱᱟᱜ ᱞᱤᱝᱠ ᱥᱮᱭᱟᱨ ᱞᱮᱱᱠᱷᱟᱱ ᱫᱚ ᱟᱯᱮ ᱫᱚ ᱪᱮᱫ ᱦᱚᱸ ᱵᱟᱝᱯᱮ ᱧᱟᱢᱟ᱾ ᱛᱚ ᱱᱚᱸᱰᱮ ᱠᱷᱚᱱ ᱢᱤᱫᱴᱟᱝ ᱞᱤᱝᱠ ᱵᱮᱱᱟᱣ ᱦᱩᱭᱩᱜᱼᱟ, ᱟᱯᱮ ᱮᱯᱷᱤᱞᱤᱭᱮᱴᱮᱰ ᱞᱤᱝᱠ ᱵᱮᱱᱟᱣ ᱦᱩᱭᱩᱜᱼᱟ᱾ ᱚᱱᱟ ᱞᱤᱝᱠ ᱪᱤᱠᱟᱹ ᱛᱮᱯᱮ ᱵᱮᱱᱟᱣᱟ, ᱦᱚᱸᱜᱼᱚᱭ ᱧᱮᱞ ᱯᱮ, ᱟᱹᱰᱤ ᱤᱡᱤ ᱜᱮᱭᱟ᱾ ᱱᱚᱜᱼᱚᱭ ᱪᱮᱛᱟᱱ ᱨᱮ ᱚᱞ ᱢᱮᱱᱟᱜ ᱟᱠᱟᱫᱟ, ᱧᱮᱞ ᱯᱮ ᱮᱠᱫᱚᱢ ᱪᱮᱛᱟᱱ ᱨᱮ, ᱜᱮᱴ ᱞᱤᱝᱠ᱾ ᱡᱟᱦᱟᱸᱭ ᱜᱮ ᱮᱢᱟᱡᱚᱱ ᱮᱯᱷᱤᱞᱤᱭᱮᱴᱮᱰ ᱯᱨᱳᱜᱨᱟᱢ ᱯᱮ ᱡᱚᱭᱮᱱᱟ, ᱡᱚᱭᱮᱱ ᱞᱮᱠᱷᱟᱱ ᱜᱮ ᱱᱚᱜᱼᱚᱭ ᱜᱮᱴ ᱞᱤᱝᱠ ᱧᱩᱛᱩᱢ ᱢᱤᱫᱴᱟᱝ ᱚᱯᱥᱮᱱ ᱯᱮ ᱧᱟᱢᱟ᱾ ᱟᱨ ᱡᱟᱦᱟᱸᱭ ᱵᱟᱯᱮ ᱡᱚᱭᱮᱱ ᱠᱟᱫᱟ, ᱱᱚᱣᱟ ᱫᱚ ᱵᱟᱝᱯᱮ ᱧᱮᱞ ᱧᱟᱢᱟ᱾ ᱟᱫᱚ ᱦᱚᱸᱜᱼᱚ ᱱᱚᱰᱮ ᱧᱮᱞ ᱢᱮ, ᱴᱮᱠᱥᱴ ᱚᱞ ᱢᱮᱱᱟᱜᱼᱟ, ᱤᱢᱮᱡᱽ ᱢᱮᱱᱟᱜᱼᱟ, ᱴᱮᱠᱥᱴ ᱯᱞᱟᱥ ᱤᱢᱮᱡᱽ ᱢᱮᱱᱟᱜᱼᱟ᱾ ᱟᱨ ᱤᱧ ᱫᱚ ᱴᱮᱠᱥᱴ ᱤᱧ ᱠᱞᱤᱠ ᱠᱮᱫᱟ᱾ ᱴᱮᱠᱥᱴ ᱨᱮ ᱠᱞᱤᱠ ᱞᱮᱱᱠᱷᱟᱱ ᱜᱮ ᱢᱤᱫᱴᱟᱝ ᱞᱤᱝᱠ ᱵᱮᱱᱟᱣ ᱮᱱ ᱛᱟᱯᱮᱭᱟ, ᱱᱚᱣᱟ ᱜᱮᱠᱚ ᱢᱮᱛᱟᱜ ᱠᱟᱱᱟ ᱮᱯᱷᱤᱞᱤᱭᱮᱴᱮᱰ ᱞᱤᱝᱠ᱾ ᱱᱚᱜᱼᱚᱭ ᱫᱚ ᱥᱚᱨᱴ ᱞᱤᱝᱠ, ᱞᱟᱛᱟᱨ ᱨᱮ ᱟᱨᱚ ᱯᱷᱩᱞ ᱞᱤᱝᱠ ᱚᱞ ᱢᱮᱱᱟᱜᱼᱟ᱾ ᱯᱷᱩᱞ ᱞᱤᱝᱠ ᱫᱚ ᱟᱹᱰᱤ ᱥᱮᱜᱮ ᱟᱹᱰᱤ ᱢᱟᱨᱟᱝ ᱧᱮᱞ ᱧᱟᱢᱚᱜᱼᱟ, ᱚᱱᱟ ᱠᱷᱟᱹᱛᱤᱨ ᱥᱚᱨᱴ ᱞᱤᱝᱠ ᱫᱚ ᱟᱹᱰᱤ ᱪᱮᱦᱨᱟ ᱵᱩᱡᱷᱟᱹᱜᱼᱟ᱾ ᱚᱱᱟ ᱞᱤᱝᱠ ᱯᱮ ᱠᱚᱯᱤ ᱞᱮᱱᱠᱷᱟᱱ, ᱠᱚᱯᱤ ᱠᱟᱛᱮ ᱡᱟᱦᱟᱸ ᱨᱮᱜᱮ ᱯᱮ ᱯᱳᱥᱴᱟ, ᱢᱟᱱᱮ ᱟᱯᱮᱭᱟᱜ ᱡᱩᱫᱤ ᱯᱷᱮᱥᱵᱩᱠ ᱯᱮᱡᱽ ᱢᱮᱱᱟᱜᱼᱟ, ᱚᱸᱰᱮ ᱦᱚᱸᱯᱮ ᱯᱳᱥᱴ ᱫᱟᱲᱮᱭᱟᱜᱼᱟ ᱥᱮ ᱚᱸᱰᱮ ᱦᱚᱸᱯᱮ ᱮᱢ ᱫᱟᱲᱮᱭᱟᱜᱼᱟ᱾ ᱟᱨ ᱵᱟᱝᱠᱷᱟᱱ ᱡᱟᱦᱟᱸᱭ ᱡᱩᱫᱤ ᱠᱚ ᱢᱮᱛᱟ ᱯᱮ ᱠᱟᱱᱟ ᱡᱮ, "ᱵᱚᱭᱦᱟ, ᱢᱤᱫᱴᱟᱝ ᱞᱮᱯᱴᱚᱯ ᱤᱧ ᱠᱤᱨᱤᱧᱟ, ᱤᱧ ᱢᱮᱛᱟᱧ ᱢᱮ, ᱢᱤᱫᱴᱟᱝ ᱨᱮᱠᱚᱢᱮᱱᱰ ᱟᱹᱧ ᱢᱮ", ᱮᱸᱰᱮᱠᱷᱟᱱ ᱜᱮ ᱟᱯᱮ ᱩᱱᱤ ᱠᱚᱱᱯᱷᱤᱜᱟᱨᱮᱥᱚᱱ ᱜᱮᱯᱮ ᱠᱩᱞᱤ ᱠᱮᱫᱮᱭᱟ, ᱪᱮᱫ ᱪᱮᱫ ᱞᱟᱜᱟᱜ ᱛᱟᱢᱟ, ᱚᱠᱟ ᱞᱮᱠᱟᱱ ᱞᱮᱯᱴᱚᱯ ᱞᱟᱜᱟᱜ ᱛᱟᱢᱟ, ᱮᱸᱰᱮᱠᱷᱟᱱ ᱜᱮ ᱱᱚᱣᱟ ᱮᱯᱷᱤᱞᱤᱭᱮᱴᱮᱰ ᱞᱤᱝᱠ ᱠᱚᱯᱤ ᱠᱟᱛᱮ ᱩᱱᱤ ᱡᱩᱫᱤ ᱯᱮ ᱥᱮᱭᱟᱨ ᱟᱭᱟ, ᱚᱱᱟ ᱦᱚᱸ ᱟᱢᱟᱜ ᱦᱳᱣᱟᱴᱥᱮᱯ ᱛᱮ ᱦᱳᱠ ᱟᱨ ᱡᱟᱦᱟᱱ ᱛᱮ ᱦᱳᱠ, ᱟᱨ ᱚᱱᱟ ᱞᱤᱝᱠ ᱯᱮ ᱥᱮᱭᱟᱨ ᱞᱮᱱᱠᱷᱟᱱ ᱜᱮ, ᱟᱨ ᱚᱱᱟ ᱡᱤᱱᱤᱥ ᱡᱩᱫᱤ ᱟᱡ ᱮ ᱦᱟᱛᱟᱣᱟᱭ, ᱦᱟᱛᱟᱣ ᱞᱮᱱᱠᱷᱟᱱ ᱜᱮ ᱠᱤᱱᱛᱩ ᱟᱢ ᱢᱤᱫᱴᱟᱝ ᱠᱚᱢᱤᱥᱚᱱ ᱮᱢ ᱧᱟᱢᱟ᱾ ᱱᱤᱛᱚᱜ ᱫᱚ ᱟᱹᱰᱤ ᱦᱚᱲᱟᱜ ᱜᱮ ᱢᱚᱱᱮ ᱨᱮ ᱠᱩᱠᱞᱤ ᱥᱮᱴᱮᱨᱚᱜᱼᱟ ᱡᱮ ᱤᱧᱟᱹᱜ ᱮᱯᱷᱤᱞᱤᱭᱮᱴᱮᱰ ᱞᱤᱝᱠ ᱛᱷᱨᱩ ᱛᱮ ᱯᱨᱚᱰᱟᱠᱴ ᱥᱮᱞ ᱞᱮᱱᱠᱷᱟᱱ ᱜᱮ ᱯᱨᱚᱰᱟᱠᱴ ᱨᱮᱱᱟᱜ ᱯᱨᱟᱭᱤᱥ ᱥᱮ ᱫᱟᱢ ᱵᱟᱹᱲᱛᱤᱜᱼᱟ᱾ ᱥᱮᱢ ᱯᱨᱚᱰᱟᱠᱴ ᱡᱟᱹᱥᱛᱤ ᱯᱨᱟᱭᱤᱥ ᱛᱮᱫᱚ ᱤᱧ ᱴᱷᱮᱱ ᱠᱷᱚᱱ ᱪᱮᱫᱟᱜ ᱠᱚ ᱦᱟᱛᱟᱣᱟ? ᱢᱮᱱᱠᱷᱟᱱ ᱚᱱᱠᱟ ᱫᱚ ᱪᱮᱫ ᱦᱚᱸ ᱵᱟᱝ᱾ ᱮᱢᱱᱤ ᱛᱮ ᱡᱟᱦᱟᱸ ᱯᱨᱟᱭᱤᱥ ᱮᱢ ᱢᱮᱱᱟᱜ ᱟᱠᱟᱫᱟ, ᱮᱯᱷᱤᱞᱤᱭᱮᱴᱮᱰ ᱠᱟᱛᱮ ᱦᱚᱸ ᱥᱮᱢ ᱯᱨᱟᱭᱤᱥ ᱜᱮ ᱛᱟᱦᱮᱱᱟ, ᱢᱤᱫ ᱯᱚᱭᱥᱟ ᱦᱚᱸ ᱵᱟᱝ ᱵᱟᱹᱲᱛᱤᱜᱼᱟ᱾ ᱟᱨᱦᱚᱸ ᱟᱹᱰᱤ ᱦᱚᱲᱟᱜ ᱱᱚᱝᱠᱟ ᱠᱩᱠᱞᱤ ᱥᱮᱴᱮᱨᱚᱜᱼᱟ ᱡᱮ ᱮᱯᱷᱤᱞᱤᱭᱮᱴᱮᱰ ᱞᱤᱝᱠ ᱛᱷᱨᱩ ᱛᱮ ᱦᱚᱲ ᱪᱮᱫᱟᱜ ᱠᱚ ᱥᱚᱯᱤᱝᱟ? ᱩᱱᱠᱩ ᱠᱤ ᱱᱤᱡᱮᱛᱮ ᱥᱟᱨᱪ ᱠᱟᱛᱮ ᱵᱟᱝ ᱠᱚ ᱯᱟᱸᱡᱟ ᱫᱟᱲᱮᱭᱟᱜᱼᱟ ᱡᱟᱦᱟᱱ ᱡᱤᱱᱤᱥ? ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱚᱱᱞᱟᱭᱤᱱ ᱨᱮ ᱥᱚᱯᱤᱝ ᱫᱚ ᱡᱟᱦᱟᱸ ᱞᱮᱠᱟ ᱤᱡᱤ ᱜᱮᱭᱟ, ᱚᱱᱠᱟ ᱜᱮ ᱠᱟᱹᱴᱤᱡ ᱦᱟᱨᱰ ᱜᱮᱭᱟ᱾ ᱪᱮᱫᱟᱜ ᱥᱮ ᱚᱱᱞᱟᱭᱤᱱ ᱨᱮ ᱥᱚᱯᱤᱝ ᱴᱟᱭᱤᱢ ᱟᱢ ᱛᱚ ᱡᱤᱱᱤᱥ ᱛᱤ ᱛᱮ ᱥᱟᱵ ᱠᱟᱛᱮ ᱛᱚ ᱵᱟᱢ ᱧᱮᱞ ᱫᱟᱲᱮᱭᱟᱜ ᱠᱟᱱᱟ, ᱛᱟᱦᱚᱞᱮ ᱚᱱᱟ ᱡᱤᱱᱤᱥ ᱱᱟᱯᱟᱭᱟ ᱥᱮ ᱵᱟᱝ ᱱᱟᱯᱟᱭᱟ, ᱚᱱᱟ ᱵᱟᱲᱟᱭ ᱞᱟᱹᱜᱤᱫ ᱟᱢ ᱫᱚ ᱨᱤᱵᱷᱤᱭᱩ ᱮᱱᱰ ᱨᱮᱴᱤᱝ ᱯᱟᱲᱦᱟᱣ ᱦᱩᱭᱩᱜ ᱛᱟᱢᱟ᱾ ᱟᱨ ᱟᱹᱰᱤ ᱦᱚᱲ ᱜᱮ ᱨᱤᱵᱷᱤᱭᱩ ᱨᱮᱴᱤᱝ ᱵᱟᱝ ᱯᱟᱲᱦᱟᱣ ᱠᱟᱛᱮ ᱜᱮ ᱵᱟᱹᱲᱤᱡ ᱡᱤᱱᱤᱥ ᱠᱚ ᱚᱰᱟᱨ ᱤᱫᱤᱭᱟ᱾ ᱚᱰᱟᱨ ᱠᱟᱛᱮ ᱧᱮᱞᱟᱠᱚ ᱱᱚᱣᱟ ᱡᱤᱱᱤᱥ ᱡᱟᱹᱥᱛᱤ ᱫᱤᱱ ᱵᱟᱝ ᱪᱟᱞᱟᱣ ᱞᱮᱱᱟ, ᱚᱱᱟᱛᱮ ᱞᱟᱹᱭᱟᱠᱚ ᱡᱮ ᱚᱱᱞᱟᱭᱤᱱ ᱛᱮ ᱥᱚᱯᱤᱝ ᱠᱟᱛᱮ ᱫᱚ ᱵᱮᱠᱟᱨ, ᱴᱷᱚᱠᱟᱜ ᱟᱢ᱾ ᱢᱮᱱᱠᱷᱟᱱ ᱚᱱᱠᱟ ᱫᱚ ᱵᱟᱝ, ᱚᱱᱞᱟᱭᱤᱱ ᱛᱮ ᱥᱚᱯᱤᱝ ᱞᱟᱦᱟ ᱮᱴᱞᱤᱥᱴ ᱵᱟᱨ ᱫᱷᱟᱣ ᱫᱚ ᱚᱱᱟ ᱡᱤᱱᱤᱥ ᱨᱮᱱᱟᱜ ᱨᱤᱵᱷᱤᱭᱩ ᱮᱱᱰ ᱨᱮᱴᱤᱝ ᱯᱟᱲᱦᱟᱣ ᱦᱩᱭᱩᱜ ᱛᱟᱢᱟ, ᱛᱚᱵᱮᱭᱮᱱᱟ ᱟᱢ ᱵᱷᱟᱜᱮ ᱡᱤᱱᱤᱥᱮᱢ ᱧᱟᱢ ᱫᱟᱲᱮᱭᱟᱜᱼᱟ᱾ ᱡᱮᱞᱮᱠᱟ ᱤᱧ ᱟᱹᱰᱤ ᱦᱚᱲ ᱠᱚᱠᱚ ᱠᱩᱞᱤ ᱠᱟᱫᱤᱧᱟ ᱡᱮ, "ᱫᱟᱫᱟ, ᱟᱢ ᱵᱷᱤᱰᱤᱭᱳ ᱴᱟᱭᱤᱢ ᱪᱮᱫ ᱢᱟᱭᱤᱠ ᱮᱢ ᱤᱭᱩᱡᱽ ᱠᱷᱟᱹᱛᱤᱨ ᱱᱩᱱᱟᱹᱜ ᱵᱷᱚᱭᱮᱥ ᱠᱞᱤᱭᱟᱨ ᱦᱤᱡᱩᱜ ᱛᱟᱢᱟ?" ᱤᱧ ᱫᱚ ᱵᱚᱭᱟ ᱨᱮᱱᱟᱜ ᱱᱚᱣᱟ ᱢᱟᱭᱤᱠ ᱤᱧ ᱤᱭᱩᱡᱽ ᱮᱫᱟ ᱟᱹᱰᱤ ᱫᱤᱱ ᱠᱷᱚᱱ ᱜᱮ᱾ ᱱᱚᱣᱟ ᱢᱟᱭᱤᱠ ᱟᱹᱰᱤ ᱱᱟᱯᱟᱭᱟ᱾ ᱟᱯᱮ ᱦᱚᱸ ᱡᱩᱫᱤ ᱱᱚᱣᱟ ᱢᱟᱭᱤᱠ ᱦᱟᱛᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱞᱟᱛᱟᱨ ᱨᱮ ᱞᱤᱝᱠ ᱤᱧ ᱮᱢ ᱮᱫᱟ, ᱞᱤᱝᱠ ᱨᱮ ᱠᱞᱤᱠ ᱠᱟᱛᱮ ᱚᱱᱟ ᱯᱨᱚᱰᱟᱠᱴ ᱯᱮ ᱦᱟᱛᱟᱣ ᱫᱟᱲᱮᱭᱟᱜᱼᱟ᱾ ᱢᱟ ᱮᱱᱠᱷᱟᱱ ᱵᱟᱝ ᱵᱤᱞᱚᱢ ᱠᱟᱛᱮ, ᱡᱟᱦᱟᱸᱭ ᱠᱚ ᱥᱟᱹᱨᱤ ᱥᱟᱹᱨᱤ ᱜᱮ ᱮᱯᱷᱤᱞᱤᱭᱮᱴᱮᱰ ᱛᱷᱨᱩ ᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮᱭᱟ, ᱮᱢᱟᱡᱚᱱ ᱮᱯᱷᱤᱞᱤᱭᱮᱴᱮᱰ ᱯᱨᱳᱜᱨᱟᱢ ᱨᱮ ᱡᱚᱭᱮᱱ ᱛᱟᱵᱚᱱ ᱯᱮ ᱟᱨ ᱤᱱᱠᱟᱢ ᱛᱟᱵᱚᱱ ᱯᱮ᱾ ᱟᱨ ᱢᱩᱪᱟᱹᱫ ᱨᱮ ᱚᱱᱟᱜᱤᱧ ᱞᱟᱹᱭᱟ, ᱤᱧ ᱡᱟᱦᱟᱸ ᱞᱮᱠᱟ ᱱᱚᱣᱟ ᱢᱮᱥᱮᱡᱽ ᱟᱯᱮᱧ ᱮᱢᱟᱫ ᱯᱮᱭᱟ, ᱚᱱᱠᱟᱜᱮ ᱟᱯᱮᱭᱟᱜ ᱰᱤᱭᱩᱴᱤ ᱠᱟᱱᱟ ᱡᱮ ᱱᱚᱣᱟ ᱵᱷᱤᱰᱤᱭᱳ ᱟᱵᱚᱨᱮᱱ ᱥᱟᱱᱛᱟᱲ ᱦᱚᱲ ᱠᱚᱴᱷᱮᱱ ᱥᱮᱭᱟᱨ ᱠᱟᱛᱮ ᱵᱟᱲᱟᱭ ᱦᱚᱪᱚ ᱠᱚ ᱛᱟᱵᱚᱱ ᱯᱮ ᱡᱮ ᱚᱱᱞᱟᱭᱤᱱ ᱛᱮ ᱚᱠᱟ ᱞᱮᱠᱟ ᱠᱟᱛᱮ ᱤᱱᱠᱟᱢ ᱜᱟᱱᱚᱜᱼᱟ᱾